ᱡᱚᱦᱟᱨ ᱜᱮ ᱛᱟᱠᱚ, ᱪᱮᱫ ᱞᱮᱠᱟ ᱦᱮᱱᱟᱜ ᱵᱚᱱᱟ? ᱤᱧ ᱫᱚ ᱯᱟᱞᱮᱧ ᱱᱟᱯᱟᱭ ᱜᱮᱭᱟ, ᱟᱯᱮ ᱯᱮ ᱱᱟᱯᱟᱭ ᱜᱮᱭᱟ᱾ ᱟᱨ ᱛᱮᱦᱮᱧᱟᱜ ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱟᱨ ᱧᱮᱞᱚᱜ ᱠᱟᱱᱟ ᱱᱮᱛᱟᱨ ᱜᱮ ᱟᱵᱚ ᱢᱟᱱᱮ ᱚᱞᱪᱤᱠᱤ ᱵᱤᱨᱳᱫᱷᱮᱫ ᱠᱟᱱᱟ ᱠᱚ᱾ ᱛᱚ ᱱᱚᱣᱟ ᱫᱚ ᱟᱹᱰᱤ ᱵᱟᱝ ᱴᱷᱤᱠ ᱜᱮᱭᱟ, ᱪᱮᱫᱟᱜ ᱥᱮ ᱟᱨ ᱵᱤᱨᱳᱫᱷ ᱦᱚᱸ ᱵᱟᱝ ᱫᱚᱨᱠᱟᱨ ᱠᱟᱱᱟ᱾ ᱡᱟᱦᱟᱸ ᱡᱤᱱᱤᱥ ᱟᱢ ᱵᱟᱢ ᱠᱩᱥᱤᱭᱟᱜᱼᱟ, ᱚᱱᱟ ᱡᱤᱱᱤᱥ ᱫᱚ ᱵᱟᱢ ᱵᱤᱨᱳᱫᱷ ᱫᱟᱲᱮᱭᱟᱜᱼᱟ᱾ ᱪᱮᱫᱟᱜ ᱥᱮ ᱟᱢ ᱚᱱᱟ ᱡᱤᱱᱤᱥ ᱛᱮ ᱟᱢ ᱚᱞᱚᱜ ᱵᱟᱝ ᱥᱟᱱᱟᱭᱮᱫ ᱢᱮᱭᱟ, ᱥᱮ ᱟᱢ ᱚᱱᱟ ᱡᱤᱱᱤᱥ ᱛᱮ ᱨᱚᱲ ᱵᱟᱝ ᱥᱟᱱᱟᱭᱮᱫ ᱢᱮᱭᱟ, ᱢᱮᱱᱠᱷᱟᱱ ᱚᱱᱟ ᱡᱤᱱᱤᱥ ᱵᱟᱢ ᱵᱤᱨᱳᱫᱷ ᱫᱟᱲᱮᱭᱟᱜᱼᱟ᱾ ᱢᱟᱱᱮ ᱡᱟᱦᱟᱸ ᱛᱷᱟᱹᱨᱤ ᱨᱮ ᱟᱢᱮᱢ ᱡᱚᱢ ᱠᱮᱫᱟ, ᱚᱱᱟ ᱛᱷᱟᱹᱨᱤ ᱜᱮ ᱟᱢ ᱡᱩᱫᱤᱢ ᱵᱮᱥ ᱵᱟᱹᱲᱤᱡ ᱮᱢ ᱚᱱᱟᱢ ᱢᱮᱛᱟᱜᱼᱟ, ᱢᱟᱱᱮ ᱵᱟᱝ ᱴᱷᱤᱠ ᱜᱮᱭᱟ, ᱱᱚᱝᱠᱟᱧ ᱦᱟᱞᱟᱝ ᱜᱮᱭᱟ, ᱮ ᱵᱷᱟᱹᱭ, ᱚᱱᱟᱨᱮ ᱡᱚᱢ ᱠᱟᱛᱮ ᱜᱮᱢ ᱦᱟᱨᱟᱭᱮᱱᱟ, ᱟᱨᱦᱚᱸ ᱚᱱᱟ ᱛᱷᱟᱹᱨᱤ ᱜᱮ ᱡᱩᱫᱤᱢ ᱟᱢ ᱦᱤᱨᱠᱷᱟᱹᱣᱟᱜ ᱠᱟᱱᱟ, ᱛᱚ ᱱᱚᱣᱟ ᱫᱚ ᱵᱟᱭ ᱴᱷᱤᱠᱚᱜ ᱠᱟᱱᱟ᱾ ᱪᱮᱫᱟᱜ ᱥᱮ ᱡᱟᱦᱟᱸ ᱛᱷᱟᱹᱨᱤᱢ ᱡᱚᱢ ᱠᱮᱫᱟ, ᱡᱟᱦᱟᱸ ᱛᱷᱟᱹᱨᱤ ᱨᱮ ᱟᱢ ᱡᱚᱢ ᱠᱮᱫᱟ, ᱚᱱᱟ ᱛᱷᱟᱹᱨᱤ ᱜᱮ ᱟᱢ ᱠᱚᱴᱮᱡ ᱠᱟᱛᱮᱢ ᱵᱷᱩᱜᱟᱹᱜᱟ ᱥᱮ ᱚᱱᱟ ᱪᱷᱤ ᱛᱷᱩᱣᱟᱜᱼᱟ, ᱱᱚᱣᱟ ᱫᱚ ᱱᱤᱭᱚᱢ ᱵᱟᱭ ᱢᱮᱱᱟ᱾ ᱛᱚ ᱟᱵᱚ ᱦᱚᱸ ᱚᱱᱟ ᱜᱟᱛᱟᱠ ᱨᱮᱵᱚ ᱛᱟᱦᱮᱸ ᱠᱟᱱᱟ, ᱚᱱᱟ ᱜᱟᱛᱟᱠ ᱨᱮᱜᱮ ᱯᱮ ᱛᱟᱦᱮᱸ ᱠᱟᱱᱟ᱾ ᱛᱚ ᱟᱨ ᱱᱤᱛ ᱯᱮ ᱪᱷᱤᱭᱟᱜ ᱠᱟᱱᱟ, ᱦᱤᱨᱠᱷᱟᱹᱣᱟᱜ ᱠᱟᱱᱟ, ᱛᱷᱩᱣᱟᱜ ᱠᱟᱱᱟ, ᱯᱟᱞᱮ ᱱᱚᱣᱟ ᱫᱚ ᱢᱤᱫ ᱦᱤᱥᱟᱹᱵ ᱫᱚ ᱵᱟᱹᱲᱤᱡ ᱜᱮᱭᱟ᱾ ᱛᱚ ᱚᱱᱟᱜᱤᱧ ᱢᱮᱱ ᱛᱟᱵᱚᱱᱟ, ᱟᱨ ᱟᱞᱚᱯᱮ ᱵᱤᱨᱳᱫᱟ᱾ ᱟᱨ ᱵᱤᱨᱳᱫ ᱠᱟᱛᱮ ᱪᱮᱫ ᱯᱷᱟᱭᱫᱟ ᱧᱟᱢᱚᱜᱼᱟ? ᱵᱟᱝ ᱫᱚ ᱯᱷᱟᱭᱫᱟ ᱧᱟᱢᱚᱜᱼᱟ᱾ ᱟᱨ ᱡᱩᱫᱤ ᱵᱤᱨᱳᱫ ᱠᱟᱛᱮ ᱯᱷᱟᱭᱫᱟ ᱧᱟᱢᱚᱜ ᱠᱷᱟᱡ ᱫᱚ ᱵᱷᱟᱹᱭ, ᱚᱱᱟ ᱢᱟ ᱠᱟᱛᱷᱟ ᱢᱟ ᱟᱞᱟᱜᱽ ᱜᱮ᱾ ᱛᱚ ᱚᱱᱟᱧ ᱢᱮᱱ ᱛᱟᱵᱚᱱᱟ, ᱡᱟᱦᱟᱸ ᱥᱚᱨᱠᱟᱨᱤ ᱟᱹᱭᱤᱱ ᱨᱮ ᱢᱮᱱᱟᱜᱼᱟ, ᱚᱱᱟ ᱤᱫᱤ ᱠᱟᱛᱮ ᱜᱮ ᱪᱟᱞᱟᱜ ᱦᱩᱭᱩᱜᱼᱟ᱾ ᱡᱮ ᱥᱚᱨᱠᱟᱨᱮ ᱢᱮᱱ ᱞᱮᱠᱷᱟᱡ ᱱᱚᱣᱟᱛᱮ ᱦᱩᱭᱩᱜᱼᱟ, ᱦᱩᱭᱩᱜᱼᱟ᱾ ᱛᱚ ᱟᱨ ᱦᱩᱭᱩᱜ ᱜᱮᱭᱟ, ᱪᱮᱫᱟᱜ ᱥᱮ ᱟᱨ ᱱᱚᱣᱟ ᱟᱹᱰᱤᱜᱟᱱ ᱠᱚ ᱥᱟᱯᱳᱨᱴᱟᱜ ᱠᱟᱱ ᱜᱮᱭᱟ᱾ ᱪᱮᱫᱟᱜ ᱥᱮ ᱠᱷᱟᱹᱞᱤ ᱫᱩᱢᱠᱟ ᱰᱤᱵᱷᱤᱡᱚᱱ ᱨᱮᱜᱮ ᱵᱟᱠᱚ, ᱦᱮᱸ, ᱥᱟᱯᱳᱨᱴᱮᱫ ᱜᱮᱭᱟ ᱠᱚ ᱚᱸᱰᱮ ᱦᱚᱸ, ᱢᱮᱱᱠᱷᱟᱱ ᱠᱤᱪᱷᱩ ᱜᱟᱱ ᱦᱚᱲ ᱢᱮᱱᱟᱜ ᱠᱚᱣᱟ ᱩᱱᱠᱩ ᱵᱟᱠᱚ ᱥᱟᱯᱳᱨᱴᱟᱜ ᱠᱟᱱᱟ᱾ ᱛᱚ ᱩᱱᱠᱩ ᱤᱧᱤᱧ ᱟᱱᱫᱟᱡᱟ, ᱤᱧᱟᱹᱜ ᱦᱤᱥᱟᱹᱵ ᱛᱮ ᱩᱱᱠᱩ ᱫᱚ ᱯᱟᱥᱮᱡ ᱫᱚ ᱮᱴᱟᱜ ᱥᱮᱫ ᱠᱚ ᱰᱟᱦᱨᱟᱣ ᱧᱚᱜ ᱟᱠᱟᱱᱟ᱾ ᱚᱱᱠᱟᱱ ᱠᱚ ᱦᱚᱲ ᱠᱟᱱ ᱜᱮᱭᱟ ᱠᱚ ᱡᱟᱦᱟᱸ ᱠᱚ ᱵᱤᱨᱳᱫᱟᱜ ᱠᱟᱱᱟ᱾ ᱟᱨ ᱪᱮᱫ ᱤᱧ ᱢᱮᱱᱟ, ᱡᱩᱫᱤ ᱱᱚᱣᱟ ᱡᱩᱫᱤ ᱚᱞᱪᱤᱠᱤ ᱡᱟᱦᱟᱸᱭ ᱥᱟᱯᱳᱨᱴᱟ, ᱩᱱᱤ ᱫᱚ ᱚᱱᱠᱟ ᱫᱚ ᱵᱟᱭ ᱰᱟᱦᱨᱟᱣᱟ᱾ ᱪᱮᱫᱟᱜ ᱥᱮ ᱩᱱᱤ ᱫᱚ ᱚᱞᱪᱤᱠᱤ ᱜᱮ ᱟᱡ ᱮ ᱫᱩᱞᱟᱹᱲᱟ᱾ ᱡᱩᱫᱤ ᱡᱟᱦᱟᱸᱭ ᱚᱞᱪᱤᱠᱤ ᱵᱟᱠᱚ ᱫᱩᱞᱟᱹᱲᱟ, ᱩᱱᱠᱩ ᱫᱚ ᱮᱴᱟᱜ ᱥᱮᱫ ᱠᱚ ᱰᱟᱦᱨᱟᱣ ᱠᱟᱱᱟ, ᱩᱱᱠᱩ ᱫᱚ ᱡᱚᱛᱚᱣᱟᱜ ᱠᱚ ᱵᱚᱫᱚᱞ ᱪᱩᱠᱟᱹᱣ ᱟᱠᱟᱫᱼᱟ, ᱱᱚᱝᱠᱟ ᱵᱟᱲᱟᱭᱚᱜ ᱠᱟᱱᱟ᱾ ᱵᱟᱠᱷᱟᱡ ᱫᱚ ᱩᱱᱟᱹᱜ ᱟᱸᱪ ᱫᱚ ᱵᱟᱝ ᱯᱟᱲᱟᱣ ᱠᱚᱣᱟ᱾ ᱡᱩᱫᱤ ᱡᱟᱦᱟᱸᱭ ᱵᱟᱭ ᱵᱚᱫᱚᱞᱟ, ᱩᱱᱤ ᱫᱚ ᱪᱤᱠᱟᱹᱛᱮ ᱟᱸᱪ ᱯᱟᱲᱟᱣ ᱟᱭᱟ? ᱛᱚ ᱚᱱᱟᱛᱤᱧ ᱢᱮᱱᱟ, ᱩᱱᱠᱩ ᱫᱚᱠᱚ ᱰᱟᱦᱨᱟᱣ ᱦᱚᱪᱚ ᱠᱟᱱᱟ ᱮᱴᱟᱜ ᱥᱮᱫ, ᱚᱱᱟ ᱤᱭᱟᱹᱛᱮ ᱩᱱᱠᱩ ᱟᱸᱪ ᱯᱟᱲᱟᱣ ᱠᱚ, ᱚᱱᱟ ᱛᱮᱜᱮ ᱱᱚᱣᱟ ᱠᱚ ᱢᱮᱱᱮᱫ ᱠᱟᱱᱟ᱾ ᱟᱨ ᱩᱱᱠᱩ ᱯᱟᱥᱮᱡ ᱠᱚ ᱛᱷᱚᱲᱟ ᱠᱚ ᱵᱚᱫᱚᱞ ᱧᱚᱜ ᱠᱟᱱᱟ, ᱢᱟᱱᱮ ᱛᱷᱚᱲᱟ ᱠᱚ ᱟᱵᱚ ᱜᱟᱛᱟᱠ ᱨᱮᱱ ᱠᱟᱱ ᱜᱮᱭᱟ ᱠᱚ, ᱟᱵᱚ ᱜᱟᱛᱟᱠ ᱨᱮᱱ ᱜᱮ, ᱩᱱᱠᱩ ᱛᱷᱚᱲᱟ ᱠᱚ ᱵᱚᱫᱚᱞ ᱧᱚᱜ ᱠᱟᱱᱟ, ᱩᱱᱠᱩ ᱱᱚᱣᱟ ᱵᱟᱠᱚ ᱠᱩᱥᱤᱭᱟᱜ ᱠᱟᱱᱟ᱾ ᱟᱨ ᱫᱤᱠᱩ ᱜᱟᱛᱟᱠ ᱫᱚ ᱛᱤᱱᱟᱹᱜ ᱫᱤᱱ ᱵᱚ ᱪᱟᱞᱟᱜᱼᱟ? ᱠᱷᱟᱹᱞᱤ ᱫᱤᱠᱩᱣᱟᱜ ᱜᱮ, ᱟᱨ ᱟᱵᱚᱣᱟᱜ ᱫᱚ ᱛᱤᱥ ᱛᱟᱦᱮᱱᱟ? ᱟᱨ ᱟᱵᱚᱣᱟᱜ ᱫᱚ ᱛᱤᱥ ᱟᱵᱚᱣᱟᱜ ᱫᱚᱵᱚ ᱩᱯᱨᱩᱢᱟ ᱡᱮ ᱢᱮᱱᱛᱮ ᱟᱞᱮ ᱫᱚ ᱱᱚᱜᱼᱚᱭ ᱛᱟᱞᱮ ᱥᱟᱱᱛᱟᱲ ᱠᱚᱣᱟᱜ ᱫᱚ, ᱟᱞᱮᱭᱟᱜ ᱛᱟᱭ ᱱᱚᱣᱟ ᱠᱟᱱ ᱛᱟᱞᱮ, ᱟᱞᱮᱭᱟᱜ ᱵᱷᱟᱥᱟ ᱱᱚᱣᱟ ᱠᱟᱱ ᱛᱟᱞᱮ, ᱟᱞᱮᱭᱟᱜ ᱥᱠᱨᱤᱯᱴ᱾ ᱛᱚ ᱛᱤᱥ ᱵᱚ ᱩᱯᱨᱩᱢᱟ? ᱛᱚ ᱚᱱᱟᱜᱤᱧ ᱢᱮᱱ ᱛᱟᱵᱚᱱᱟ, ᱚᱠᱚᱭ ᱯᱟᱹᱛᱭᱟᱹᱜᱼᱟ, ᱡᱟᱱᱟᱢ ᱵᱟᱵᱟ ᱵᱟᱝ ᱠᱟᱛᱮ ᱰᱟᱸᱰᱚᱢ ᱵᱟᱵᱟᱭᱟ, ᱚᱠᱚᱭ ᱯᱟᱹᱛᱭᱟᱹᱜᱼᱟ ᱱᱩᱭ ᱫᱚ ᱟᱢ ᱵᱟᱵᱟ ᱠᱟᱱᱟᱭ ᱥᱮ ᱟᱢ ᱜᱚᱜᱚ ᱠᱟᱱᱟᱭ, ᱟᱢ ᱭᱳ ᱠᱟᱱᱟᱭ, ᱟᱢ ᱵᱟᱵᱟ ᱠᱟᱱᱟᱭ᱾ ᱚᱱᱟᱛᱤᱧ ᱢᱮᱱᱟ, ᱟᱯᱱᱟᱨ ᱜᱚ ᱵᱟᱵᱟ ᱪᱷᱟᱰᱟ ᱠᱟᱛᱮ ᱮᱴᱟᱜ ᱦᱚᱲ ᱵᱟᱵᱟ ᱫᱚ ᱵᱟᱠᱚ ᱯᱟᱹᱛᱭᱟᱹᱜᱼᱟ᱾ ᱟᱢ ᱢᱮᱛᱟᱭ, "ᱤᱧ ᱫᱚ ᱤᱧ ᱜᱚ ᱵᱟᱵᱟ ᱱᱩᱭ ᱠᱟᱱᱟᱭ", ᱯᱟᱹᱛᱭᱟᱹᱜᱼᱟᱭ? ᱚᱠᱚᱭ ᱵᱟᱠᱚ ᱯᱟᱹᱛᱭᱟᱹᱜᱼᱟ᱾ ᱥᱮ ᱱᱩᱭ ᱫᱚ ᱤᱧ ᱜᱚᱜᱚ ᱠᱟᱱᱟᱭ, ᱥᱮ ᱱᱩᱭ ᱫᱚ ᱤᱧ ᱫᱟᱫᱟ ᱠᱟᱱᱟᱭ, ᱥᱮ ᱱᱩᱭ ᱫᱚ ᱟᱞᱮ ᱵᱮᱴᱟ ᱠᱟᱱᱟᱭ, ᱚᱠᱚᱭ ᱯᱟᱹᱛᱭᱟᱹᱜᱼᱟ? ᱚᱠᱚᱭ ᱦᱚᱸ ᱵᱟᱠᱚ ᱯᱟᱹᱛᱭᱟᱹᱜᱼᱟ᱾ ᱮᱴᱟᱜ ᱦᱚᱲ ᱨᱮᱱᱮᱢ ᱢᱮᱛᱟᱭ, "ᱱᱩᱭ ᱫᱚ ᱤᱧ ᱫᱟᱫᱟ ᱠᱟᱱᱟᱭ, ᱤᱧ ᱜᱚᱜᱚ ᱠᱟᱱᱟᱭ, ᱤᱧ ᱵᱟᱵᱟ ᱠᱟᱱᱟᱭ", ᱩᱱᱤ ᱫᱚᱭ ᱯᱟᱹᱛᱭᱟᱹᱜᱼᱟ? ᱪᱤᱠᱟᱹᱛᱮᱭ ᱯᱟᱹᱛᱭᱟᱹᱜᱼᱟ? ᱩᱱᱤ ᱢᱮᱱᱟ, "ᱯᱟᱜᱽᱞᱟᱭᱮᱱᱟᱢ ᱥᱮ ᱪᱮᱫ? ᱥᱮ ᱫᱤᱢᱟᱜᱽ ᱜᱷᱟᱥᱠᱟᱣ ᱮᱱ ᱛᱟᱢᱟ?" ᱛᱚ ᱚᱱᱟᱜᱤᱧ ᱢᱮᱱ ᱛᱟᱵᱚᱱᱟ, ᱚᱞ ᱪᱤᱠᱤ ᱫᱚ ᱟᱵᱚᱣᱟᱜ ᱩᱯᱨᱩᱢ ᱠᱟᱱᱟ᱾ ᱚᱱᱟ ᱨᱮᱜᱮ ᱵᱚ ᱴᱷᱤᱠᱟᱹᱜ ᱠᱟᱱᱟ ᱡᱮ ᱢᱮᱱᱛᱮ, ᱦᱮᱸ, ᱱᱚᱣᱟ ᱫᱚ ᱱᱤᱛᱚᱜ ᱵᱤᱫᱮᱥ ᱨᱮ ᱱᱚᱣᱟ ᱠᱚ ᱱᱤᱛ ᱠᱚ ᱯᱨᱚᱢᱳᱴᱮᱜᱼᱟ, ᱟᱨ ᱟᱵᱚ ᱱᱚᱰᱮ ᱵᱚ ᱦᱟᱞᱟ ᱜᱩᱞᱟᱹᱭᱮᱜᱼᱟ, ᱢᱟᱱᱮ ᱦᱟᱱᱠᱟ ᱜᱮᱭᱟ, ᱱᱚᱝᱠᱟ ᱜᱮᱭᱟ᱾ ᱟᱨᱮ ᱵᱷᱟᱭ, ᱵᱤᱫᱮᱥ ᱨᱮ ᱠᱚ ᱥᱟᱯᱳᱨᱴᱮᱫ ᱠᱟᱱ ᱠᱷᱟᱡ, ᱢᱟᱱᱮ ᱩᱱᱠᱩ ᱵᱤᱫᱮᱥ ᱨᱮ ᱡᱟᱦᱟᱸᱭ ᱮᱴᱟᱜ ᱦᱚᱲ ᱡᱩᱫᱤ ᱠᱚ, ᱟᱵᱚ ᱢᱟᱛᱚ ᱵᱟᱵᱚ ᱥᱟᱯᱳᱨᱴᱮᱫ ᱜᱮ, ᱛᱚ ᱮᱴᱟᱜ ᱦᱚᱲ ᱵᱤᱫᱮᱥ ᱠᱷᱚᱱ ᱥᱟᱯᱳᱨᱴ, ᱚᱱᱟ ᱟᱯᱮ ᱢᱚᱡᱽ ᱛᱮ ᱫᱚᱦᱚᱭ ᱯᱮ, ᱚᱞ ᱰᱮᱵᱷᱞᱚᱯ ᱛᱟᱵᱚᱱ, ᱛᱟᱦᱚᱞᱮ ᱥᱟᱯᱳᱨᱴ ᱟᱞᱮ᱾ ᱛᱚ ᱡᱟ ᱵᱤᱫᱮᱥ ᱠᱷᱚᱱ ᱥᱟᱯᱳᱨᱴ ᱦᱩᱭ ᱫᱟᱲᱮᱭᱟᱜᱼᱟ, ᱢᱮᱱᱠᱷᱟᱱ ᱟᱵᱚ ᱪᱮᱫᱟᱜ ᱵᱟᱵᱚ ᱥᱟᱯᱳᱨᱴ ᱫᱟᱲᱮᱭᱟᱜᱼᱟ? ᱛᱚ ᱚᱱᱟᱛᱤᱧ ᱢᱮᱱ ᱛᱟᱵᱚᱱᱟ, ᱚᱞᱪᱤᱠᱤ ᱫᱚ ᱟᱵᱚᱣᱟᱜ ᱠᱟᱱᱟ, ᱟᱯᱱᱟᱨᱟᱜ ᱠᱟᱱᱟ, ᱟᱨ ᱱᱚᱣᱟ ᱨᱮᱜᱮ ᱟᱵᱚᱣᱟᱜ ᱢᱟᱱᱮ ᱯᱟᱦᱪᱟᱱ ᱧᱟᱢᱚᱜᱼᱟ, ᱮᱴᱟᱜ ᱦᱚᱲᱟᱜ ᱫᱚ ᱵᱟᱝ ᱧᱟᱢᱚᱜᱼᱟ᱾ ᱱᱤᱛᱚᱜ ᱚᱱᱟ ᱫᱮᱵᱽᱱᱟᱜᱚᱨᱤ ᱟᱨ ᱨᱳᱢᱟᱱ ᱨᱮ ᱱᱚᱣᱟ ᱟᱵᱟᱨ ᱱᱤᱛᱮᱢ ᱢᱮᱱ ᱠᱷᱟᱡ ᱱᱚᱣᱟ ᱫᱚ ᱚᱠᱚᱭᱟᱜ ᱠᱟᱱᱟ? ᱚᱠᱚᱭ ᱯᱟᱹᱛᱭᱟᱹᱜᱼᱟ? ᱦᱮᱸ, ᱦᱩᱭ ᱫᱟᱲᱮᱭᱟᱜᱼᱟ ᱠᱟᱹᱦᱱᱤ ᱠᱚ ᱚᱞ ᱟᱠᱟᱱᱟ, ᱯᱚᱛᱚᱵ ᱠᱚ ᱪᱷᱟᱯᱟ ᱟᱠᱟᱱᱟ, ᱢᱮᱱᱠᱷᱟᱱ ᱚᱱᱟ ᱫᱚ ᱟᱵᱚᱣᱟᱜ ᱞᱤᱯᱤ ᱛᱮᱫᱚ ᱵᱟᱝ ᱦᱩᱭ ᱟᱠᱟᱱᱟ᱾ ᱟᱨ ᱚᱠᱚᱭ ᱯᱟᱹᱛᱭᱟᱹᱜᱼᱟ ᱡᱮ ᱢᱮᱱᱛᱮ ᱱᱤᱛ ᱟᱵᱚ ᱢᱮᱱᱮᱫ ᱜᱮᱭᱟ, ᱟᱵᱚ ᱫᱮᱵᱽᱱᱟᱜᱚᱨᱤ ᱫᱚ ᱦᱩᱭᱩᱜ ᱫᱚᱨᱠᱟᱨ ᱥᱮ ᱨᱳᱢᱟᱱ ᱫᱚ ᱦᱩᱭᱩᱜ ᱫᱚᱨᱠᱟᱨ, ᱚᱱᱠᱟᱱᱟᱜ ᱟᱯᱮ ᱯᱮ ᱢᱮᱱᱮᱫᱼᱟ᱾ ᱛᱚ ᱱᱚᱣᱟᱧ ᱢᱮᱱ ᱛᱟᱵᱚᱱᱟ, ᱟᱵᱚ ᱚᱠᱚᱭ ᱯᱟᱹᱛᱭᱟᱹᱜᱼᱟ ᱡᱮ ᱢᱮᱱᱛᱮ ᱱᱚᱣᱟ ᱫᱚ ᱟᱯᱮᱭᱟᱜ ᱠᱟᱱᱟ? ᱦᱮᱸ, ᱚᱞ ᱵᱮᱞ ᱦᱩᱭ ᱠᱟᱱᱟ, ᱢᱮᱱᱠᱷᱟᱱ ᱚᱠᱚᱭ ᱯᱟᱹᱛᱭᱟᱹᱜᱼᱟ ᱱᱚᱣᱟ ᱫᱚ? ᱦᱮᱸ, ᱵᱚᱞᱮ ᱮᱴᱟᱜ ᱵᱟᱯᱮ ᱚᱞ ᱟᱠᱟᱫ, ᱵᱚᱞᱮ ᱱᱩᱠᱩ ᱟᱯᱮᱭᱟᱜ ᱫᱚ ᱵᱟᱝ, ᱩᱱᱠᱩ ᱦᱚᱸ ᱚᱠᱚᱭ ᱦᱚᱸ ᱵᱟᱠᱚ ᱢᱮᱱ ᱫᱟᱲᱮᱭᱟᱜᱼᱟ ᱱᱚᱣᱟ ᱫᱚ ᱟᱯᱮᱭᱟᱜ ᱞᱤᱯᱤ ᱠᱟᱱᱟ ᱥᱮ ᱟᱯᱮᱭᱟᱜ ᱞᱤᱯᱤ᱾ ᱟᱯᱱᱟ ᱟᱯᱱᱟ ᱟᱜᱟᱨ ᱡᱩᱫᱤ ᱠᱚ ᱦᱟᱹᱴᱤᱧ ᱟᱠᱟᱫ ᱠᱷᱟᱡ ᱫᱚ ᱟᱯᱱᱟ ᱟᱯᱱᱟᱜ ᱞᱤᱯᱤ ᱦᱩᱭ ᱫᱟᱲᱮᱭᱟᱜᱼᱟ᱾ ᱛᱚ ᱚᱠᱚᱭ ᱯᱟᱹᱛᱭᱟᱹᱜᱼᱟ, ᱚᱠᱚᱭ ᱫᱚ ᱵᱟᱠᱚ ᱯᱟᱹᱛᱭᱟᱹᱜᱼᱟ ᱢᱮᱱᱛᱮ ᱟᱯᱮᱭᱟᱜ ᱱᱚᱣᱟ ᱞᱤᱯᱤ ᱠᱟᱱᱟ᱾ ᱛᱚ ᱚᱱᱟᱛᱤᱧ ᱢᱮᱱ ᱛᱟᱵᱚᱱᱟ, ᱱᱚᱣᱟ ᱪᱮᱫ ᱛᱟᱵᱚᱱ ᱯᱮ ᱟᱨ ᱟᱞᱚᱯᱮ ᱵᱤᱨᱳᱫᱟ, ᱤᱧ ᱱᱚᱣᱟᱜᱤᱧ ᱢᱮᱱᱫᱟ᱾ ᱟᱨ ᱟᱯᱱᱟᱨ ᱢᱮᱱᱟ, ᱟᱯᱱᱟᱨ ᱜᱚ ᱵᱟᱵᱟ ᱠᱷᱚᱡ ᱫᱚ ᱮᱴᱟᱜ ᱦᱚᱲ ᱫᱚ, ᱟᱨ ᱡᱟᱦᱟᱸ ᱮᱴᱟᱜ ᱦᱚᱲᱮᱢ ᱢᱮᱛᱟᱭᱟ, ᱢᱟᱱᱮ ᱩᱱᱤ ᱢᱮᱛᱟᱭᱟ, ᱱᱩᱭ ᱫᱚ ᱟᱢ ᱜᱚ ᱵᱟᱵᱟ ᱠᱟᱱᱟᱭ, ᱩᱱᱤ ᱯᱟᱹᱛᱭᱟᱹᱜᱼᱟ, ᱵᱟᱭ ᱯᱟᱹᱛᱭᱟᱹᱜᱼᱟ, ᱚᱱᱟ ᱞᱮᱠᱟ ᱠᱟᱱᱟ᱾ ᱮᱴᱟᱜ ᱦᱚᱲᱟᱜ ᱢᱟᱱᱮ ᱱᱚᱣᱟ ᱞᱤᱯᱤᱢ ᱩᱫᱩᱜ ᱮᱭᱟ, ᱱᱚᱣᱟ ᱫᱚ ᱟᱞᱮᱭᱟᱜ ᱠᱟᱱᱟ, ᱯᱟᱹᱛᱭᱟᱹᱜᱼᱟᱭ? ᱩᱱᱤ ᱢᱮᱱᱟ, "ᱩᱦᱩᱸ, ᱯᱟᱜᱽᱞᱟᱭᱮᱱᱟᱢ, ᱟᱯᱮᱭᱟᱜ ᱞᱤᱯᱤ ᱠᱟᱱᱟ?" ᱛᱚ ᱟᱯᱱᱟᱨ ᱡᱩᱫᱤ ᱚᱞ ᱪᱤᱠᱤᱢ ᱩᱫᱩᱜ ᱠᱷᱟᱱ, ᱱᱚᱜᱼᱚᱭ ᱛᱟᱦᱞᱮ ᱟᱯᱮ ᱞᱤᱯᱤ᱾ ᱪᱮᱫᱟᱜ ᱥᱮ ᱩᱱᱤ ᱡᱚᱛᱚ ᱞᱤᱯᱤᱭ ᱧᱮᱞ ᱟᱠᱟᱫ, ᱱᱚᱣᱟ ᱫᱚ ᱱᱩᱠᱩᱣᱟᱜ ᱠᱟᱱᱟ, ᱦᱟᱹᱱᱠᱩᱣᱟᱜ ᱠᱟᱱᱟ, ᱪᱮᱫᱟᱜ ᱥᱮ ᱩᱫᱩᱜ ᱠᱟᱫᱟ, ᱦᱮᱸ, ᱟᱯᱮᱭᱟᱜ ᱠᱟᱱᱟ᱾ ᱛᱚ ᱚᱱᱟ ᱤᱭᱟᱹᱛᱤᱧ ᱢᱮᱱ ᱛᱟᱵᱚᱱᱟ, ᱟᱞᱚᱯᱮ ᱵᱤᱨᱳᱫᱟ, ᱵᱤᱨᱳᱫ ᱠᱟᱛᱮ ᱪᱮᱫ ᱦᱚᱸ ᱵᱟᱭ ᱧᱟᱢᱚᱜᱼᱟ᱾ ᱟᱨ ᱟᱹᱰᱤᱜᱟᱱ ᱵᱚᱱ ᱱᱚᱣᱟ ᱵᱚᱱ ᱰᱮᱵᱷᱞᱚᱯ ᱢᱟ, ᱩᱱᱟᱹᱜ ᱜᱟᱱ ᱵᱚᱱ ᱪᱮᱫ ᱢᱟ, ᱟᱹᱰᱤ ᱠᱷᱚᱱ ᱟᱹᱰᱤ ᱦᱚᱲ ᱵᱚᱱ ᱪᱮᱫ ᱢᱟ, ᱛᱟᱠᱤ ᱟᱵᱚᱣᱟᱜ ᱰᱮᱵᱷᱞᱚᱯ ᱢᱟ᱾ ᱮᱴᱟᱜ ᱞᱤᱯᱤ ᱞᱮᱠᱟ, ᱡᱮᱭᱥᱮ ᱩᱲᱤᱭᱟ, ᱵᱟᱝᱞᱟ, ᱛᱟᱢᱤᱞ, ᱛᱮᱞᱮᱜᱩ, ᱠᱟᱱᱱᱟᱲ, ᱮᱴᱟᱜ ᱮᱴᱟᱜ ᱟᱨᱦᱚᱸ ᱞᱤᱯᱤ ᱢᱮᱱᱟᱜᱼᱟ, ᱚᱱᱟ ᱞᱮᱠᱟ ᱟᱵᱚᱣᱟᱜ ᱦᱚᱸ ᱰᱮᱵᱷᱞᱚᱯᱚᱜ ᱛᱟᱵᱚᱱ ᱢᱟ᱾ ᱟᱵᱚᱣᱟᱜ ᱱᱚᱰᱮ ᱡᱚᱛᱚ A to Z ᱦᱩᱭᱩᱜ ᱛᱟᱵᱚᱱ ᱢᱟ, ᱢᱟᱱᱮ KG ᱠᱷᱚᱱ PG ᱦᱩᱭ ᱫᱟᱲᱮᱭᱟᱜ ᱢᱟ, ID, voter ID card ᱠᱷᱚᱱ, ᱯᱮᱱ ᱠᱟᱨᱰ ᱠᱷᱚᱱ, ᱟᱫᱷᱟᱨ ᱠᱟᱨᱰ ᱠᱷᱚᱱ, ᱡᱚᱛᱚ A to Z ID card ᱦᱚᱸ ᱟᱵᱚᱣᱟᱜ ᱥᱟᱱᱛᱟᱲᱤ ᱚᱞᱪᱤᱠᱤ ᱛᱮ ᱦᱩᱭᱩᱜ ᱫᱚᱨᱠᱟᱨ᱾ ᱢᱟᱱᱮ ᱡᱚᱛᱚᱣᱟᱜ ᱥᱟᱨᱴᱤᱯᱷᱤᱠᱮᱴ ᱠᱚ ᱦᱩᱭᱱᱟ, ᱮᱢᱟᱱ ᱡᱤᱱᱤᱥ ᱡᱚᱛᱚᱣᱟᱜ ᱠᱚ ᱚᱞᱪᱤᱠᱤ ᱛᱮ ᱦᱩᱭᱩᱜᱼᱟ᱾ ᱮᱴᱟᱜ ᱦᱚᱲᱟᱜ ᱫᱚ ᱚᱫᱷᱤᱠᱟᱨ ᱢᱮᱱᱟᱜᱼᱟ, ᱮᱱᱛᱮ ᱟᱞᱮ ᱱᱚᱣᱟ ᱦᱩᱭ ᱫᱟᱲᱮᱭᱟᱜᱼᱟ, ᱞᱮᱠᱤᱱ ᱪᱮᱫᱟᱜ ᱟᱵᱚ ᱱᱚᱰᱮ, ᱟᱵᱚ ᱛᱚ ᱢᱟᱱ ᱞᱤᱡᱤᱭᱮ ᱡᱟᱵ ᱤᱨᱟᱹᱞ ᱫᱷᱟᱯ ᱨᱮ ᱢᱮᱱᱟᱜ ᱠᱷᱟᱱ ᱫᱚ ᱟᱵᱚᱣᱟᱜ ᱦᱚᱸ ᱛᱚ ᱦᱚᱠ ᱟᱹᱭᱫᱟᱹᱨ ᱚᱱᱟᱨᱮ ᱢᱮᱱᱟᱜᱼᱟ, ᱛᱚᱵᱮ ᱟᱞᱮ ᱦᱚᱸ ᱱᱚᱣᱟ ᱛᱮᱞᱮ ᱤᱭᱟᱹ ᱫᱟᱲᱮᱭᱟᱜᱼᱟ, ᱱᱚᱣᱟ ᱛᱮᱞᱮ ᱚᱞ ᱫᱟᱲᱮᱭᱟᱜᱼᱟ, ᱚᱞᱪᱤᱠᱤ ᱛᱮᱜᱮ ᱟᱞᱮᱭᱟᱜ ᱤᱭᱟᱹ ᱢᱟ ᱦᱩᱭᱩᱜ ᱫᱚᱨᱠᱟᱨ, ᱟᱫᱷᱟᱨ ᱠᱟᱨᱰ, ᱯᱮᱱ ᱠᱟᱨᱰ ᱡᱚᱛᱚᱣᱟᱜ A to Z ᱦᱩᱭᱩᱜ ᱪᱮ ᱚᱞᱪᱤᱠᱤ ᱛᱮᱜᱮ᱾ ᱤᱧ ᱱᱚᱣᱟᱧ ᱢᱮᱱᱟ᱾ ᱟᱨ ᱦᱩᱭᱩᱜ ᱫᱚᱨᱠᱟᱨ ᱜᱮ, ᱢᱤᱫ ᱫᱤᱱ ᱟᱨ ᱦᱩᱭᱩᱜᱼᱟ᱾ ᱛᱚ ᱡᱟᱦᱟᱸᱭ ᱡᱟᱦᱟᱸᱭ ᱚᱞᱪᱤᱠᱤ ᱯᱮ ᱵᱤᱨᱳᱫᱮᱫ ᱛᱟᱵᱚᱱᱟ, ᱱᱚᱣᱟ ᱫᱚ ᱟᱹᱰᱤ ᱵᱟᱯᱮ ᱴᱷᱤᱠᱮᱜᱼᱟ᱾ ᱪᱮᱫᱟᱜ ᱥᱮ ᱢᱮᱱᱟᱠᱚ, ᱚᱱᱮᱧ ᱵᱟᱹᱧ ᱞᱟᱹᱭ ᱠᱮᱫᱟ, ᱢᱮᱱᱟᱠᱚ ᱚᱱᱟ ᱛᱷᱟᱹᱨᱤ ᱨᱮᱢ ᱡᱚᱢ ᱠᱮᱫᱟ, ᱚᱱᱟᱜᱮᱢ ᱤᱨᱪᱤ ᱟᱹᱭᱠᱟᱹᱣᱟᱜ ᱠᱟᱱᱟ᱾ ᱟᱨ ᱚᱱᱟ ᱜᱟᱛᱟᱠ ᱨᱮᱱ ᱠᱟᱱ ᱜᱮᱭᱟᱢ, ᱟᱵᱚ ᱥᱟᱱᱛᱟᱲ ᱜᱟᱛᱟᱠ ᱨᱮᱱ ᱠᱟᱱ ᱜᱮᱭᱟᱢ, ᱟᱢ ᱪᱮᱫᱟᱜ ᱱᱚᱣᱟ, ᱪᱤᱠᱟᱹᱛᱮ ᱥᱟᱦᱚᱥ ᱯᱮ ᱦᱩᱭ ᱫᱟᱲᱮᱭᱟᱜ ᱠᱟᱱᱟ ᱡᱮ ᱢᱮᱱᱛᱮ ᱱᱚᱣᱟ ᱵᱤᱨᱳᱫᱷ ᱨᱮ? ᱤᱧ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱥᱮ ᱡᱟᱦᱟᱸᱭ ᱯᱚᱞᱤᱴᱤᱠᱟᱜ ᱫᱤᱢᱟᱜᱽ ᱠᱟᱱᱟ, ᱯᱚᱞᱤᱴᱤᱠᱟᱜ ᱠᱟᱛᱷᱟᱧ ᱢᱟᱱᱮ ᱱᱟᱥᱮ ᱦᱟᱛᱟᱝ ᱛᱚ ᱵᱟᱝ ᱠᱟᱱᱟ᱾ ᱟᱨᱮ ᱵᱷᱟᱹᱭ, ᱮᱴᱟᱜ ᱦᱚᱲᱟᱜ ᱫᱚ ᱪᱮᱫ ᱯᱮ ᱪᱟᱞᱟᱜ ᱠᱟᱱᱟ? ᱮᱴᱟᱜ ᱦᱚᱲ ᱫᱚ ᱠᱷᱟᱹᱞᱤ ᱫᱟᱨᱮ ᱨᱮ ᱫᱮᱡᱚᱜ ᱠᱚ, ᱴᱷᱮᱞᱟᱣ ᱫᱮᱡ ᱠᱚ ᱵᱟᱲᱟᱭᱟ, ᱟᱬᱜᱚᱱ ᱫᱚ ᱛᱤᱥ ᱦᱚᱸ ᱵᱟᱠᱚ ᱵᱟᱲᱟᱭᱟ, ᱢᱟᱱᱮ ᱯᱷᱮᱰ ᱫᱚ ᱛᱤᱥ ᱦᱚᱸ ᱵᱟᱭ ᱯᱷᱮᱰ ᱠᱟᱱᱟ᱾ ᱴᱷᱮᱞᱟᱣ ᱫᱮᱡ ᱠᱟᱢᱟᱭ, ᱵᱟᱥ, ᱢᱟ ᱛᱟᱦᱮᱱ ᱢᱮ᱾ ᱦᱟᱱᱛᱮ ᱛᱮ ᱯᱷᱮᱰ ᱫᱚ ᱵᱟᱭ ᱯᱷᱮᱰ ᱢᱮᱭᱟ᱾ ᱪᱮᱫ ᱞᱮᱠᱟ ᱥᱤᱥᱴᱮᱢ ᱠᱟᱱᱟ ᱜᱮᱭᱟ᱾ ᱟᱨ ᱚᱠᱚᱭ ᱡᱩᱫᱤ ᱟᱯᱮ ᱠᱚ ᱵᱷᱟᱲᱠᱟᱣᱮᱫ ᱯᱮᱭᱟ, ᱚᱱᱟ ᱫᱚ ᱮᱱᱛᱮᱫ ᱪᱤᱠᱟᱹ ᱞᱮ ᱢᱮᱱ ᱫᱟᱲᱮᱭᱟᱜᱼᱟ? ᱛᱚ ᱦᱩᱭ ᱫᱟᱲᱮᱭᱟᱜᱼᱟ ᱯᱟᱥᱮᱡ ᱚᱠᱚᱭ ᱵᱷᱟᱲᱠᱟᱣ ᱛᱮᱠᱚ ᱪᱟᱞᱟᱜ ᱠᱟᱱ, ᱛᱚ ᱩᱱᱤ ᱫᱚ ᱠᱷᱟᱹᱞᱤ ᱟᱯᱮ ᱵᱷᱟᱴᱠᱟᱣ ᱠᱟᱯᱮ ᱠᱟᱱᱟ, ᱵᱷᱟᱲᱠᱟᱣ ᱠᱟᱯᱮ ᱠᱟᱱᱟ᱾ ᱟᱨ ᱛᱟᱭᱚᱢ ᱛᱮᱫᱚ ᱨᱮᱦᱮᱫ ᱴᱷᱮᱯᱟ ᱪᱷᱟᱯ᱾ ᱛᱚ ᱚᱱᱟᱛᱤᱧ ᱢᱮᱱ ᱛᱟᱵᱚᱱᱟ, ᱮᱴᱟᱜ ᱦᱚᱲᱟᱜ ᱵᱷᱟᱲᱠᱟᱣ ᱨᱮ ᱟᱞᱚᱵᱚᱱ ᱪᱟᱞᱟᱜ ᱢᱟ, ᱟᱨ ᱮᱴᱟᱜ ᱦᱚᱲᱟᱜ ᱠᱟᱛᱷᱟ ᱨᱮ ᱟᱞᱚᱵᱚᱱ ᱪᱟᱞᱟᱜ ᱢᱟ᱾ ᱟᱵᱚᱣᱟᱜ ᱡᱟᱦᱟᱸ ᱠᱟᱱᱟ, ᱚᱱᱟ ᱠᱟᱹᱢᱤ ᱠᱟᱛᱮ ᱜᱮᱵᱚ ᱩᱫᱩᱜᱟ, ᱟᱨ ᱚᱱᱟ ᱞᱟᱹᱜᱩ ᱠᱟᱛᱮ ᱜᱮᱵᱚ ᱫᱚᱦᱚᱭᱟ᱾ ᱟᱨᱮ ᱵᱷᱟᱹᱭ, ᱮᱴᱟᱜ ᱦᱚᱲ ᱫᱚ ᱟᱠᱚᱣᱟᱜ ᱯᱟᱹᱨᱥᱤ ᱛᱮ ᱚᱞᱚᱜ ᱨᱮᱭᱟᱜ ᱫᱟᱣ ᱠᱚ ᱧᱟᱢᱟ, ᱟᱨ ᱟᱵᱚ ᱫᱚ ᱵᱟᱝ᱾ ᱚᱱᱟ ᱫᱚ ᱠᱳᱭ ᱠᱟᱛᱷᱟ ᱠᱟᱱᱟ? ᱛᱚ ᱚᱱᱟᱛᱤᱧ ᱢᱮᱱ ᱛᱟᱵᱚᱱᱟ, ᱟᱹᱰᱤ ᱠᱷᱚᱡ ᱟᱹᱰᱤ ᱥᱟᱸᱜᱮ ᱪᱮᱫ ᱛᱟᱵᱚᱱ ᱯᱮ᱾ ᱡᱩᱫᱤ ᱥᱠᱩᱞ ᱨᱮ ᱵᱟᱯᱮ ᱪᱮᱫ ᱮᱫ ᱛᱟᱵᱚᱱ ᱠᱷᱟᱱ ᱫᱚ ᱤᱭᱩᱴᱩᱵᱽ ᱢᱮᱱᱟᱜ ᱜᱮᱭᱟ, ᱥᱳᱥᱟᱞ ᱢᱤᱰᱤᱭᱟ ᱯᱞᱟᱴᱯᱷᱚᱨᱢ, ᱚᱱᱟ ᱤᱫᱤ ᱠᱟᱛᱮ ᱦᱚᱸ ᱪᱮᱫ ᱛᱟᱵᱚᱱ ᱯᱮ, ᱚᱱᱟᱨᱮ ᱥᱟᱨᱪ ᱛᱟᱵᱚᱱ ᱯᱮ ᱚᱞᱪᱤᱠᱤ ᱚᱠᱟ ᱞᱮᱠᱟ ᱚᱞᱚᱜᱼᱟ᱾ ᱟᱨ ᱡᱮᱞᱮᱠᱟ ᱠᱚ ᱢᱟᱱᱮ ᱥᱠᱩᱞ ᱨᱮᱠᱚ ᱯᱟᱲᱦᱟᱣ ᱯᱮ, ᱚᱱᱠᱟ ᱜᱮ ᱱᱚᱰᱮ ᱦᱚᱸ ᱥᱮᱢ ᱜᱮ, ᱵᱚᱞᱮ ᱥᱮᱢ ᱜᱮᱠᱚ ᱞᱟᱹᱭ ᱯᱮ᱾ ᱢᱟᱱᱮ ᱤᱭᱩᱴᱩᱵᱽ ᱨᱮᱵᱚᱱ ᱧᱮᱞ ᱨᱮᱦᱚᱸ ᱚᱱᱟ ᱨᱮᱦᱚᱸ ᱥᱮᱢ ᱠᱚ ᱞᱟᱹᱭ ᱵᱚᱱᱟ, ᱥᱠᱩᱞ ᱨᱮᱵᱚᱱ ᱯᱟᱲᱦᱟᱜ ᱚᱱᱟ ᱨᱮᱦᱚᱸ ᱥᱮᱢ ᱠᱚ ᱞᱟᱹᱭ, ᱚᱱᱟ ᱨᱮᱠᱚ ᱞᱟᱹᱭᱟ᱾ ᱦᱮᱸ, ᱟᱫᱚ ᱥᱠᱩᱞ ᱨᱮᱠᱚ ᱢᱟᱱᱮ ᱡᱟᱦᱟᱸ ᱨᱮ ᱡᱩᱫᱤ ᱥᱮᱱᱴᱟᱨ ᱪᱟᱞᱟᱜ ᱠᱟᱱ ᱠᱷᱟᱱ ᱚᱸᱰᱮ ᱠᱷᱚᱡ ᱫᱚ ᱢᱟᱱᱮ ᱚᱞ ᱢᱟᱱᱮ ᱮᱠᱡᱟᱢ ᱠᱚ ᱵᱤᱱᱤᱰ ᱠᱚ ᱚᱞ ᱠᱟᱛᱮ ᱛᱷᱚᱲᱟ ᱥᱟᱨᱴᱤᱯᱷᱤᱠᱮᱴ ᱠᱚ ᱧᱟᱢᱟ᱾ ᱟᱨ ᱤᱭᱩᱴᱩᱵᱽ ᱛᱮᱫᱚ ᱢᱟᱱ ᱞᱤᱭᱟ ᱡᱟᱭ ᱵᱟᱝ ᱧᱟᱢᱚᱜ, ᱪᱮᱫᱟᱜ ᱥᱮ ᱱᱚᱝᱠᱟ, ᱦᱮᱸ, ᱟᱨ ᱯᱟᱥᱮᱡ ᱫᱚ ᱢᱮᱱᱟᱜ ᱠᱷᱟᱱ, ᱵᱟᱹᱧ ᱧᱮᱞ ᱟᱠᱟᱫ ᱮᱱᱛᱮ, ᱯᱟᱥᱮᱡ ᱦᱩᱭ ᱫᱟᱲᱮᱭᱟᱜᱼᱟ ᱚᱱᱞᱟᱭᱤᱱ ᱠᱞᱟᱥ ᱢᱮᱱᱟᱜ ᱠᱷᱟᱱ, ᱚᱱᱟ ᱦᱩᱭ ᱫᱟᱲᱮᱭᱟᱜ ᱜᱮᱭᱟ᱾ ᱱᱮᱛᱟᱨᱟᱜ ᱰᱤᱡᱤᱴᱟᱞ ᱡᱩᱜᱽ ᱠᱟᱱᱟ, ᱪᱮᱫᱟᱜ ᱥᱮ ᱦᱩᱭ ᱫᱟᱲᱮᱭᱟᱜᱼᱟ ᱚᱱᱞᱟᱭᱤᱱ ᱠᱞᱟᱥ ᱦᱚᱸ ᱦᱩᱭ ᱫᱟᱲᱮᱭᱟᱜ ᱜᱮᱭᱟ᱾ ᱛᱚ ᱚᱱᱟᱛᱤᱧ ᱢᱮᱱ ᱛᱟᱵᱚᱱᱟ, ᱟᱹᱰᱤ ᱠᱷᱚᱱ ᱟᱹᱰᱤ ᱡᱟᱹᱥᱛᱤ ᱪᱮᱫ ᱛᱟᱵᱚᱱ ᱯᱮ, ᱦᱩᱰᱤᱧ ᱜᱤᱫᱽᱨᱟᱹ ᱠᱷᱚᱱ ᱞᱟᱹᱴᱩ ᱦᱚᱸ ᱪᱮᱫ ᱛᱟᱵᱚᱱ ᱯᱮ᱾ ᱡᱩᱫᱤ ᱵᱟᱯᱮ ᱚᱞᱚᱜ ᱯᱟᱲᱦᱟᱜ ᱠᱟᱱ ᱠᱷᱟᱱ ᱫᱚ ᱪᱮᱫ ᱛᱮᱯᱮ ᱪᱮᱫ ᱠᱟᱜᱼᱟ? ᱟᱞᱮᱭᱟᱜ ᱫᱚ ᱱᱚᱜᱼᱚᱭ ᱱᱚᱝᱠᱟ ᱚᱞᱚᱜ ᱠᱟᱱᱟ᱾ ᱟᱨ ᱦᱩᱰᱤᱧ ᱜᱤᱫᱽᱨᱟᱹ ᱡᱩᱫᱤ ᱠᱚ ᱚᱞᱚᱜ ᱯᱟᱲᱦᱟᱜ ᱠᱷᱟᱱ, ᱚᱱᱟ ᱢᱟ ᱟᱨᱚ ᱵᱷᱟᱜᱮ ᱠᱟᱱ ᱠᱟᱛᱷᱟ ᱠᱟᱱ ᱜᱮᱭᱟ᱾ ᱛᱚ ᱟᱹᱰᱤ ᱥᱟᱸᱜᱮ ᱪᱮᱫ ᱛᱟᱵᱚᱱ ᱯᱮ ᱟᱨ ᱪᱮᱫ ᱨᱮᱭᱟᱜ ᱪᱮᱥᱴᱟᱭ ᱛᱟᱵᱚᱱ ᱯᱮ᱾ ᱟᱨ ᱡᱩᱫᱤ ᱢᱟᱱᱮ ᱟᱰᱮ ᱯᱟᱥᱮ ᱥᱠᱩᱞ ᱵᱟᱹᱱᱩᱜ ᱠᱷᱟᱱ ᱫᱚ ᱤᱭᱩᱴᱩᱵᱽ ᱢᱮᱱᱟᱜ ᱜᱮᱭᱟ, ᱤᱭᱩᱴᱩᱵᱽ ᱨᱮ ᱟᱹᱰᱤᱜᱟᱱ ᱵᱷᱤᱰᱤᱭᱳ ᱵᱮᱱᱟᱣ ᱟᱠᱟᱱ ᱜᱮᱭᱟ, ᱟᱹᱰᱤᱜᱟᱱ ᱟᱵᱚᱨᱮᱱ ᱡᱟᱦᱟᱸᱭ ᱠᱚ ᱢᱟᱪᱮᱫ ᱠᱚ ᱢᱮᱱᱟᱜ ᱠᱚᱣᱟ, ᱩᱱᱠᱩ ᱠᱚ ᱵᱮᱱᱟᱣ ᱟᱠᱟᱫ ᱜᱮᱭᱟ ᱵᱷᱤᱰᱤᱭᱳ, ᱚᱱᱟ ᱧᱮᱞ ᱛᱮ ᱪᱮᱫ ᱛᱟᱵᱚᱱ ᱯᱮ᱾ ᱟᱨ ᱦᱟᱨ ᱦᱟᱞᱚᱛ ᱨᱮ ᱪᱮᱫ ᱛᱟᱵᱚᱱ ᱯᱮ᱾ ᱢᱟᱱᱮ ᱱᱤᱛ ᱵᱚᱱ ᱪᱮᱫ ᱞᱮᱠᱷᱟᱱ ᱡᱚᱛᱚ ᱦᱚᱲ ᱵᱚᱱ ᱢᱮᱱᱫᱟ, "ᱦᱮᱸ, ᱤᱧ ᱵᱟᱲᱟᱭ ᱜᱮᱭᱟ, ᱦᱮᱸ, ᱤᱧ ᱵᱟᱲᱟᱭ ᱜᱮᱭᱟ᱾" ᱛᱚᱵᱮ ᱫᱚ ᱩᱱᱠᱩ ᱠᱚ ᱢᱮᱱᱟ, "ᱳᱦ, ᱩᱱᱠᱩ ᱠᱚ ᱵᱟᱰᱟᱭ ᱜᱮᱭᱟ ᱩᱱᱠᱩᱣᱟᱜ᱾" ᱢᱟᱱᱮ ᱱᱤᱛ ᱡᱟᱦᱟᱸᱭ ᱢᱟᱱᱮ ᱡᱮ, ᱟᱨ ᱱᱤᱛ ᱢᱟᱱᱮ ᱡᱮ ᱮᱠᱡᱟᱢᱯᱚᱞ ᱤᱧ ᱮᱢᱚᱜ, ᱢᱟᱱᱮ ᱱᱤᱛ ᱟᱵᱚᱧ ᱢᱮᱛᱟᱢᱟ, ᱟᱢ ᱥᱟᱱᱛᱟᱲᱤ ᱛᱮ ᱚᱞ ᱢᱮ, ᱟᱢ ᱥᱟᱱᱛᱟᱲᱤ ᱟᱢ ᱪᱮᱫ ᱮᱢ ᱚᱞ ᱠᱮᱫᱟ? ᱫᱮᱵᱽᱱᱟᱜᱚᱨᱤ ᱭᱟ ᱨᱳᱢᱟᱱ ᱛᱮ ᱵᱚᱞᱮ ᱯᱟᱹᱛᱭᱟᱹᱜ ᱟᱭ ᱚᱠᱚᱭ? ᱚᱱᱟ ᱵᱚᱠᱟ ᱪᱳᱫᱟ ᱩᱞᱴᱟᱹ ᱛᱮ ᱟᱢᱮ ᱢᱮᱛᱟᱢᱟ᱾ ᱩᱞᱴᱟᱹ ᱛᱮ ᱢᱮᱛᱟᱢᱟ, ᱱᱚᱣᱟ ᱥᱟᱱᱛᱟᱲᱤ ᱠᱟᱱᱟ, ᱱᱚᱣᱟ ᱦᱤᱱᱫᱤ ᱠᱟᱱ, ᱥᱮ ᱫᱮᱵᱽᱱᱟᱜᱚᱨᱤ ᱠᱟᱱ, ᱱᱚᱣᱟ ᱨᱳᱢᱟᱱ ᱠᱟᱱ᱾ ᱛᱚ ᱚᱠᱚᱭ ᱯᱟᱹᱛᱭᱟᱹᱜᱼᱟ? ᱵᱟᱠᱚ ᱯᱟᱹᱛᱭᱟᱹᱜᱼᱟ᱾ ᱚᱱᱟᱛᱤᱧ ᱢᱮᱱᱫᱟ, ᱦᱟᱨ ᱦᱟᱞᱚᱛ ᱨᱮ ᱪᱮᱫ ᱛᱟᱵᱚᱱ ᱯᱮ, ᱚᱞᱚᱜ ᱠᱟᱱ ᱪᱮ ᱯᱮ ᱯᱟᱲᱦᱟᱜ ᱠᱟᱱ ᱪᱮ ᱵᱟᱯᱮ ᱚᱞᱚᱜ ᱯᱟᱲᱦᱟᱜ ᱠᱟᱱ, ᱱᱚᱣᱟ ᱫᱚ ᱪᱮᱫ ᱫᱚᱨᱠᱟᱨ ᱠᱟᱱ ᱜᱮᱭᱟ᱾ ᱦᱮᱸ, ᱡᱟᱦᱟᱸᱭ ᱢᱟᱱᱮ ᱡᱟᱦᱟᱸᱭ ᱫᱚ ᱪᱮᱫ ᱵᱚᱞᱮ ᱪᱮᱫ ᱫᱚᱨᱠᱟᱨ, ᱪᱮᱫ ᱛᱟᱵᱚᱱ ᱯᱮ ᱵᱚᱞᱮ, ᱟᱨ ᱪᱮᱫ ᱞᱮᱠᱷᱟᱱ ᱜᱮ ᱚᱱᱟᱜᱮ ᱵᱷᱟᱜᱮᱭᱟ᱾ ᱟᱨ ᱤᱧ ᱦᱮᱸ, ᱡᱟᱛᱮ ᱚᱞᱚᱜ ᱯᱟᱲᱦᱟᱜ ᱵᱟᱵᱚ ᱵᱟᱲᱟᱭ ᱠᱷᱟᱱ ᱫᱚ ᱩᱱᱠᱩ ᱫᱚ ᱮᱱᱛᱮᱫ ᱫᱚ ᱪᱮᱫ, ᱩᱱᱠᱩ ᱫᱚ ᱵᱟᱹᱧ ᱢᱮᱱᱟ ᱵᱚᱞᱮ, ᱩᱱᱠᱩ ᱫᱚ ᱢᱟᱱᱮ ᱡᱮ ᱠᱟᱹᱴᱤᱡ ᱦᱩᱰᱤᱧ ᱠᱷᱚᱱ ᱡᱩᱫᱤ ᱵᱟᱭ ᱯᱟᱲᱦᱟᱣ ᱞᱮᱱᱠᱷᱟᱱ, ᱡᱩᱫᱤ ᱯᱟᱲᱦᱟᱣ ᱠᱟᱛᱮ ᱫᱚ ᱩᱱᱤ ᱫᱚ ᱚᱠᱚᱭ ᱠᱟᱢ ᱜᱮ ᱵᱟᱝ᱾ ᱟᱨ ᱡᱩᱫᱤ ᱡᱟᱦᱟᱸᱭ ᱯᱮ ᱯᱟᱲᱦᱟᱣ ᱟᱠᱟᱱᱟ, ᱡᱟᱦᱟᱸᱭ ᱯᱮ ᱢᱟᱱᱮ ᱟᱴᱷᱣᱟ, ᱱᱚᱣᱟ, 10ᱣᱟ ᱥᱮ ᱯᱟᱸᱪᱣᱟ, ᱡᱟᱦᱟᱸ ᱯᱮ ᱧᱮᱞ ᱴᱷᱤᱠᱟ ᱚᱠᱠᱷᱚᱨ ᱠᱚ, ᱩᱱᱠᱩ ᱫᱚ ᱵᱷᱟᱜᱮ ᱥᱟᱺᱦᱤᱡ ᱪᱮᱫ ᱛᱟᱵᱚᱱ ᱯᱮ᱾ ᱟᱨ ᱱᱚᱣᱟ ᱜᱤᱧ ᱢᱮᱱ ᱛᱟᱵᱚᱱᱟ, ᱟᱹᱰᱤ ᱩᱥᱟᱹᱨᱟ ᱪᱮᱫ ᱛᱟᱵᱚᱱ ᱯᱮ᱾ ᱟᱨ ᱟᱹᱰᱤ ᱩᱥᱟᱹᱨᱟ ᱵᱚ ᱰᱮᱵᱷᱞᱚᱯᱟ᱾ ᱡᱟᱦᱟᱸ ᱢᱤᱥᱚᱱ ᱢᱮᱱᱟᱜ ᱱᱚᱣᱟ ᱤᱫᱤ, ᱱᱚᱣᱟ ᱢᱤᱥᱚᱱ 2025 100 ᱥᱮᱨᱢᱟ ᱯᱩᱨᱟᱹᱜ ᱞᱟᱹᱜᱤᱫᱚᱜ ᱠᱟᱱᱟ᱾ ᱱᱚᱣᱟ ᱚᱠᱛᱮ ᱟᱨ ᱵᱚ ᱛᱤᱱᱟᱹᱜ ᱵᱚ ᱪᱮᱫ ᱞᱮᱠᱷᱟᱡ ᱫᱚ ᱟᱹᱰᱤ ᱜᱮ ᱵᱷᱟᱜᱮᱭᱟ, ᱟᱹᱰᱤ ᱜᱟᱱ ᱵᱚ ᱪᱮᱫ ᱞᱮᱠᱷᱟᱡ ᱟᱹᱰᱤ ᱜᱮ ᱵᱷᱟᱜᱮᱭᱟ᱾ ᱛᱚ ᱯᱚᱱᱰᱤᱛ ᱨᱚᱜᱷᱩᱱᱟᱛᱷ ᱚᱞ ᱜᱩᱨᱩᱣᱟᱜ ᱡᱩᱫᱤ ᱠᱩᱠᱢᱩ ᱥᱟᱹᱨᱤ ᱞᱮᱱ ᱛᱟᱭ ᱠᱷᱟᱡ, ᱛᱚ ᱟᱵᱚ ᱦᱚᱸ ᱟᱹᱰᱤ ᱨᱟᱹᱥᱠᱟᱹ ᱵᱚ ᱵᱩᱡᱷᱟᱹᱣᱟ, ᱥᱮ ᱟᱨ ᱫᱤᱥᱚᱢ ᱦᱚᱲ ᱦᱚᱸ ᱨᱟᱹᱥᱠᱟᱹ ᱠᱚ ᱵᱩᱡᱷᱟᱹᱣᱟ᱾ ᱛᱚ ᱤᱧ ᱥᱮᱫ ᱠᱷᱚᱱ ᱱᱚᱣᱟ ᱜᱤᱧ ᱢᱮᱱ ᱛᱟᱵᱚᱱᱟ, ᱟᱹᱰᱤ ᱩᱥᱟᱹᱨᱟ ᱪᱮᱫ ᱛᱟᱵᱚᱱ ᱯᱮ᱾ ᱟᱨ ᱡᱟᱦᱟᱸᱭ ᱠᱚ ᱢᱮᱱᱮᱫᱼᱟ ᱵᱩᱜᱲᱤ ᱜᱮᱭᱟ, ᱟᱨᱮ ᱵᱷᱟᱹᱭ, ᱵᱩᱜᱲᱤ ᱫᱚ ᱵᱟᱝ ᱵᱩᱜᱲᱤᱭᱟ, ᱪᱮᱫᱟᱜ ᱥᱮ ᱮᱴᱟᱜ ᱮᱴᱟᱜ ᱞᱤᱯᱤ ᱨᱮᱭᱟᱜ ᱟᱞᱯᱷᱟᱵᱮᱴ ᱵᱚᱱ ᱧᱮᱞ ᱠᱷᱟᱱ ᱛᱚ ᱦᱤᱱᱫᱤ ᱨᱮ ᱢᱮᱱᱟᱜ ᱫᱮᱵᱽᱱᱟᱜᱚᱨᱤ 44ᱴᱤ ᱢᱮᱱᱟᱜᱼᱟ, ᱞᱮᱠᱤᱱ ᱡᱚᱛᱚ ᱞᱤᱯᱤ ᱫᱚ 44ᱴᱤ ᱫᱚ ᱵᱟᱹᱱᱩᱜᱼᱟ᱾ ᱚᱠᱚᱭ ᱫᱚ 55ᱴᱤ ᱢᱮᱱᱟᱜᱼᱟ, ᱚᱠᱚᱭ ᱫᱚ 56ᱴᱤ ᱢᱮᱱᱟᱜᱼᱟ, ᱚᱠᱚᱭ ᱫᱚ 60ᱴᱤ ᱢᱮᱱᱟᱜᱼᱟ, ᱚᱠᱚᱭ ᱫᱚ 40ᱴᱤ ᱢᱮᱱᱟᱜᱼᱟ᱾ ᱟᱨ ᱩᱱᱠᱩᱣᱟᱜ ᱤᱱᱟᱹ ᱟᱞᱯᱷᱟᱵᱮᱴ ᱛᱮᱜᱮ ᱩᱱᱠᱩᱣᱟᱜ ᱚᱞ ᱡᱩᱫᱤ ᱡᱩᱛᱩᱜ ᱠᱟᱱᱟ, ᱛᱚ ᱩᱱᱠᱩ ᱤᱱᱟᱹᱛᱮ ᱡᱩᱛᱩᱜ ᱠᱟᱱᱟ, ᱛᱚ ᱩᱱᱠᱩ ᱪᱮᱫᱟᱜ ᱠᱚ ᱵᱤᱨᱳᱫᱟ? ᱚᱱᱟᱛᱮ ᱡᱩᱛᱩᱜ, ᱤᱱᱟᱹ ᱚᱞᱛᱮ ᱡᱩᱛᱩᱜ ᱠᱟᱱ ᱠᱷᱟᱡ ᱪᱮᱫ ᱨᱮᱭᱟᱜ ᱵᱤᱨᱳᱫ? ᱟᱨ ᱟᱵᱚᱣᱟᱜ 30ᱴᱤ ᱢᱮᱱᱟᱜᱼᱟ, 30ᱴᱤ ᱢᱮᱱᱟᱜᱼᱟ, ᱛᱚ ᱚᱱᱟᱛᱮ ᱟᱵᱚᱣᱟᱜ ᱡᱩᱛᱩᱜ ᱠᱟᱱ ᱠᱷᱟᱡ ᱫᱚ ᱪᱮᱫ ᱨᱮᱭᱟᱜ ᱵᱤᱨᱳᱫ ᱨᱮᱭᱟᱜ ᱫᱚᱨᱠᱟᱨ? ᱛᱚ ᱢᱮᱱᱟ ᱦᱟᱱᱟ ᱱᱚᱝᱠᱟ ᱜᱮᱭᱟ, ᱱᱚᱣᱟ ᱨᱮ ᱢᱟᱱᱮ ᱪᱮᱫ ᱠᱚ ᱢᱮᱱᱟ, ᱮᱠ ᱵᱚᱪᱚᱱ, ᱫᱩᱭ ᱵᱚᱪᱚᱱ, ᱵᱚᱦᱩ ᱵᱚᱪᱚᱱ ᱵᱟᱝ ᱜᱟᱱᱚᱜ ᱠᱟᱱᱟ᱾ ᱟᱨᱮ ᱵᱷᱟᱹᱭ, ᱟᱢ ᱵᱟᱰᱟᱭ ᱜᱮ ᱵᱟᱢ ᱵᱟᱰᱟᱭ ᱠᱷᱟᱡ ᱫᱚ ᱚᱠᱟᱨᱮᱢ ᱜᱟᱱᱟ? ᱵᱟᱰᱟᱭ ᱜᱮ ᱵᱟᱢ ᱵᱟᱲᱟᱭ ᱠᱷᱟᱡ ᱫᱚ ᱪᱤᱠᱟᱹ ᱠᱟᱛᱮᱢ ᱜᱟᱱᱟ? ᱛᱚ ᱚᱱᱟᱜᱤᱧ ᱢᱮᱱ ᱛᱟᱵᱚᱱᱟ, ᱡᱩᱫᱤ ᱮᱴᱟᱜ ᱮᱴᱟᱜ ᱪᱤᱠᱤ ᱨᱮᱭᱟᱜ ᱥᱮ ᱮᱴᱟᱜ ᱮᱴᱟᱜ ᱞᱤᱯᱤ ᱨᱮᱭᱟᱜ ᱛᱚ ᱟᱞᱟᱜᱽ ᱟᱞᱟᱜᱽ ᱜᱮᱭᱟ, ᱢᱤᱫ ᱥᱚᱢᱟᱱ ᱫᱚ ᱵᱟᱹᱱᱩᱜᱼᱟ ᱟᱞᱯᱷᱟᱵᱮᱴ ᱫᱚ, ᱚᱠᱚᱭ ᱫᱚ ᱵᱟᱹᱲᱛᱤ ᱜᱮᱭᱟ, ᱚᱠᱚᱭ ᱫᱚ ᱠᱚᱢ ᱜᱮᱭᱟ, ᱴᱷᱤᱠ ᱜᱮᱭᱟ᱾ ᱟᱨ ᱱᱚᱣᱟ ᱨᱮᱭᱟᱜ ᱵᱟᱵᱚ ᱵᱤᱨᱳᱫ ᱫᱟᱲᱮᱭᱟᱜᱼᱟ ᱢᱮᱱᱛᱮ ᱵᱚᱞᱮ ᱱᱚᱣᱟ ᱫᱚ ᱱᱚᱝᱠᱟ ᱜᱮ ᱦᱟᱱᱠᱟ ᱜᱮᱭᱟ᱾ ᱟᱨ 30ᱴᱤ ᱟᱫᱚᱢ ᱢᱮᱱᱫᱟᱢ 44ᱴᱤ ᱢᱮᱱᱟᱜᱼᱟ, ᱛᱚ 44ᱴᱤ ᱛᱮ ᱟᱢ ᱡᱩᱫᱤ ᱚᱱᱟᱛᱮ ᱤᱱᱟᱹᱜ ᱜᱮ ᱚᱞᱚᱜ ᱠᱟᱱᱟ, ᱯᱟᱥᱮᱡ ᱚᱱᱟ ᱨᱮ ᱯᱟᱥᱮᱡ ᱤᱱᱟᱹᱜ ᱠᱚ ᱵᱮᱱᱟᱣ ᱟᱠᱟᱫ ᱡᱟᱦᱟᱸᱭ, ᱛᱚ ᱚᱱᱟᱨᱮ ᱤᱱᱟᱹᱜ ᱛᱮᱜᱮ ᱚᱱᱟ ᱚᱞᱚᱜ ᱠᱟᱱ ᱠᱷᱟᱡ, ᱟᱵᱚᱣᱟᱜ 30ᱴᱤ ᱫᱚ ᱤᱱᱟᱹᱜ ᱡᱩᱫᱤ ᱥᱟᱹᱦᱤ ᱥᱟᱹᱦᱤ ᱚᱞᱚᱜ ᱠᱟᱱ ᱠᱷᱟᱡ ᱟᱵᱚ ᱫᱚ ᱪᱮᱫ ᱨᱮᱭᱟᱜ ᱵᱤᱨᱳᱫ? ᱛᱚ ᱚᱱᱟᱜᱤᱧ ᱢᱮᱱ ᱛᱟᱵᱚᱱᱟ, ᱪᱮᱫ ᱛᱟᱵᱚᱱ ᱯᱮ᱾ ᱟᱨ ᱡᱟᱦᱟᱸᱭ ᱵᱩᱲᱤ ᱛᱩᱵᱲᱤ ᱯᱮ ᱨᱚᱲᱮᱫ ᱛᱟᱵᱚᱱᱟ, ᱚᱱᱟ ᱫᱚ ᱵᱟᱹᱜᱤ ᱛᱟᱵᱚᱱ ᱯᱮ, ᱟᱞᱚᱯᱮ ᱨᱚᱲ ᱛᱟᱵᱚᱱᱟ᱾ ᱪᱮᱫᱟᱜ ᱥᱮ ᱟᱢ ᱦᱚᱸ ᱤᱱᱟᱹ ᱜᱟᱛᱟᱠ ᱨᱮᱱ ᱦᱚᱲ ᱠᱟᱱ ᱜᱮᱭᱟᱢ, ᱟᱢ ᱦᱚᱸ ᱥᱟᱱᱛᱟᱲ ᱜᱟᱛᱟᱠ ᱨᱮᱱ ᱜᱮᱢ ᱛᱟᱦᱮᱸ ᱠᱟᱱᱟ᱾ ᱯᱷᱟᱹᱨᱤ ᱫᱚ ᱫᱷᱚᱨᱚᱢᱮᱢ ᱵᱚᱫᱚᱞ ᱟᱠᱟᱫᱼᱟ, ᱢᱟᱱᱮ ᱟᱢᱟᱜ ᱨᱚᱲᱮᱢ ᱵᱚᱫᱚᱞ ᱟᱠᱟᱫᱼᱟ᱾ ᱟᱨᱮ, ᱨᱚᱲ ᱫᱚ ᱪᱤᱠᱟᱹᱛᱮ ᱵᱚᱫᱚᱞ ᱫᱟᱲᱮᱭᱟᱜᱼᱟ? ᱟᱢ ᱢᱟ ᱥᱟᱱᱛᱟᱲ ᱠᱟᱱ ᱜᱮᱭᱟᱢ, ᱥᱟᱱᱛᱟᱲ ᱛᱮᱜᱮ ᱛᱚᱢ ᱨᱚᱲᱟ, ᱢᱤᱫᱴᱮᱡ ᱫᱷᱚᱨᱚᱢᱮᱢ ᱵᱚᱫᱚᱞ ᱫᱟᱲᱮᱭᱟᱜᱼᱟ, ᱵᱚᱫᱚᱞ ᱠᱟᱜᱼᱟ᱾ ᱡᱮ ᱦᱮᱸ, ᱫᱷᱚᱨᱚᱢ ᱵᱚᱫᱚᱞ ᱠᱟᱛᱮ ᱯᱟᱹᱨᱤᱥ ᱫᱚ ᱵᱚᱫᱚᱞ ᱫᱚᱨᱠᱟᱨ ᱪᱮᱫ ᱠᱟᱱᱟ ᱥᱮ? ᱦᱳᱭᱛᱳ, ᱢᱟ ᱞᱮᱡᱟ, ᱟᱢ ᱫᱷᱚᱨᱚᱢᱮᱢ ᱵᱚᱫᱚᱞ ᱠᱮᱫ ᱠᱷᱟᱱ ᱡᱟᱹᱛᱤ ᱦᱚᱸ ᱵᱚᱫᱚᱞ ᱛᱟᱢ, ᱟᱢᱟᱜ ᱴᱟᱭᱴᱮᱞ ᱦᱚᱸ ᱵᱚᱫᱚᱞ ᱛᱟᱢ, ᱟᱢᱟᱜ ᱯᱟᱹᱨᱤᱥ ᱦᱚᱸ ᱵᱚᱫᱚᱞ ᱛᱟᱢ, ᱛᱚᱵᱮ ᱛᱚ ᱟᱢ ᱵᱚᱫᱚᱞᱚᱜ ᱠᱟᱱᱟ᱾ ᱥᱟᱱᱛᱟᱲ ᱜᱟᱛᱟᱠ ᱨᱮᱱ ᱠᱟᱱ ᱜᱮᱭᱟᱢ, ᱟᱨᱦᱚᱸ ᱤᱱᱟᱹ ᱯᱟᱹᱨᱤᱥ ᱜᱮᱢ ᱚᱞᱚᱜ ᱠᱟᱱᱟ ᱵᱷᱟᱹᱭ᱾ ᱛᱚ ᱚᱱᱟᱜᱤᱧ ᱢᱮᱱ ᱛᱟᱵᱚᱱᱟ, ᱱᱚᱝᱠᱟ ᱫᱚ ᱟᱞᱚᱵᱚ ᱠᱟᱹᱢᱤ ᱛᱟᱵᱚᱱᱟ᱾ ᱟᱵᱚ ᱥᱟᱱᱛᱟᱲ ᱜᱟᱛᱟᱠ ᱨᱮᱱ ᱠᱟᱱ ᱜᱮᱭᱟ ᱵᱚᱱ, ᱟᱨ ᱥᱟᱱᱛᱟᱲ ᱜᱟᱛᱟᱠ ᱨᱮᱱ ᱠᱟᱱ ᱜᱮᱭᱟ ᱯᱮ, ᱟᱨ ᱱᱚᱝᱠᱟ ᱫᱚ ᱟᱞᱚᱯᱮ ᱢᱟᱱᱮ ᱨᱟᱹᱜᱤᱜᱼᱟ, ᱟᱹᱲᱤᱥᱟᱜᱼᱟ᱾ ᱪᱮᱫᱟᱜ ᱥᱮ ᱡᱩᱫᱤ ᱟᱢ ᱚᱱᱟ ᱡᱤᱱᱤᱥ ᱛᱮ ᱚᱞᱚᱜ ᱵᱟᱝ ᱥᱟᱱᱟᱭᱮᱫ ᱢᱮᱭᱟ, ᱵᱷᱟᱹᱭ ᱟᱞᱚᱢ ᱚᱞᱚᱜᱼᱟ, ᱢᱮᱱᱠᱷᱟᱱ ᱱᱚᱣᱟ ᱪᱮᱛᱟᱱ ᱨᱮ ᱟᱞᱚᱢ ᱵᱤᱨᱳᱫᱷᱟ᱾ ᱢᱩᱥᱞᱟᱹ ᱠᱚᱫᱚ ᱛᱤᱱᱟᱹᱜ ᱠᱚ ᱵᱤᱨᱳᱫᱷᱟ? ᱩᱱᱠᱩ ᱛᱚ ᱵᱟᱠᱚ ᱵᱟᱲᱟᱭᱟ, ᱩᱱᱠᱩ 50% ᱵᱟᱠᱚ ᱵᱟᱲᱟᱭᱟ, 50% ᱠᱚ ᱵᱟᱲᱟᱭᱟ, ᱢᱮᱱᱠᱷᱟᱱ ᱩᱱᱠᱩ ᱪᱮᱫᱟᱜ ᱚᱱᱟ ᱤᱫᱤ ᱠᱟᱛᱮ ᱵᱟᱠᱚ ᱵᱤᱨᱳᱫᱷᱟ? ᱩᱱᱠᱩ ᱟᱠᱚᱣᱟᱜ ᱞᱤᱯᱤ ᱠᱟᱱᱟ, ᱟᱠᱚᱣᱟᱜ ᱵᱷᱟᱥᱟ ᱠᱟᱱᱟ, ᱟᱠᱚᱣᱟᱜ ᱦᱟᱥᱟ ᱠᱟᱱᱟ᱾ ᱵᱷᱟᱹᱭ, ᱠᱟᱹᱴᱤᱡ ᱵᱩᱡᱷᱟᱹᱣ ᱛᱟᱵᱚᱱ ᱯᱮ᱾ ᱟᱵᱚ ᱪᱷᱟᱹᱛᱤᱠᱟᱜ ᱡᱟᱦᱟᱸ ᱠᱚ ᱵᱨᱮᱱ ᱠᱚ ᱣᱟᱥ ᱮᱫ ᱛᱟᱵᱚᱱᱟ ᱵᱟᱝ, ᱱᱚᱜᱼᱚ ᱱᱚᱣᱟ ᱟᱹᱰᱤ ᱢᱟᱨᱟᱝ ᱵᱷᱩᱞ ᱦᱩᱭᱩᱜ ᱠᱟᱱᱟ᱾ ᱟᱨᱮ, ᱪᱷᱟᱹᱛᱤᱠ ᱜᱤᱫᱽᱨᱟᱹ ᱪᱮᱫ ᱮ ᱵᱟᱲᱟᱭᱟ ᱱᱚᱣᱟ ᱤᱫᱤ ᱠᱟᱛᱮ? ᱚᱱᱮ ᱪᱷᱟᱹᱛᱤᱠᱟ, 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 ᱠᱷᱟᱹᱞᱤ ᱫᱤᱠᱩ, ᱫᱤᱠᱩ, ᱫᱤᱠᱩᱣᱟᱜ ᱠᱟᱛᱷᱟ ᱜᱮ ᱪᱟᱞᱟᱜᱼᱟ᱾ ᱟᱨ ᱟᱵᱚᱣᱟᱜ ᱠᱟᱛᱷᱟ ᱫᱚ ᱛᱤᱥ ᱪᱟᱞᱟᱜᱼᱟ? ᱠᱷᱟᱹᱞᱤ ᱫᱤᱠᱩᱣᱟᱜ ᱠᱟᱛᱷᱟ ᱨᱮᱜᱮ᱾ ᱫᱤᱠᱩᱣᱟᱜ ᱠᱟᱛᱷᱟ ᱛᱤᱱᱟᱹᱜ ᱫᱤᱱ ᱯᱮ ᱟᱸᱡᱚᱢᱟ ᱦᱳ ᱯᱮᱲᱟ? ᱦᱮᱸ? ᱟᱵᱚ ᱥᱟᱱᱛᱟᱲᱟᱜ ᱫᱚ ᱛᱤᱥ ᱯᱮ ᱟᱸᱡᱚᱢ ᱞᱮᱜᱮ? ᱛᱚ ᱚᱱᱟᱜᱤᱧ ᱢᱮᱱ ᱛᱟᱵᱚᱱᱟ, ᱫᱤᱠᱩ ᱠᱚᱣᱟᱜ ᱫᱚ ᱪᱷᱚᱲᱚ, ᱩᱱᱠᱩ ᱠᱚᱣᱟᱜ ᱫᱚ ᱵᱷᱟᱲ ᱢᱮ ᱡᱟᱣ ᱥᱟᱞᱟ ᱡᱟᱦᱟᱱᱟᱜ᱾ ᱟᱨ ᱫᱤᱠᱩ ᱠᱟᱛᱷᱟ ᱫᱚ ᱵᱟᱲᱟᱭ ᱜᱮᱭᱟᱵᱚ ᱟᱹᱰᱤ ᱵᱟᱝ ᱴᱷᱤᱠ ᱜᱮᱭᱟ, ᱛᱚ ᱚᱱᱟᱛᱮ ᱢᱮᱱᱟ ᱚᱱᱟ ᱠᱟᱛᱷᱟ ᱫᱚ ᱟᱞᱚᱯᱮ ᱟᱸᱡᱚᱢ ᱛᱟᱵᱚᱱᱟ᱾ ᱛᱚ ᱚᱱᱟᱛᱤᱧ ᱢᱮᱱ ᱛᱟᱵᱚᱱᱟ, ᱟᱨ ᱱᱚᱣᱟ ᱠᱟᱛᱷᱟ ᱱᱚᱝᱠᱟ ᱟᱞᱚᱵᱚᱱ ᱢᱮᱱ ᱛᱟᱵᱚᱱᱟ, ᱪᱮᱫᱟᱜ ᱥᱮ ᱟᱨ ᱢᱟ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱱᱮᱠᱥᱴ ᱵᱷᱤᱰᱤᱭᱳ ᱵᱚᱱ ᱧᱟᱯᱟᱢᱟ᱾ ᱛᱚ ᱱᱚᱝᱠᱟ ᱟᱞᱚᱵᱚᱱ ᱢᱮᱱ ᱛᱟᱵᱚᱱᱟ, ᱥᱟᱯᱳᱨᱴᱟᱜ ᱢᱟᱵᱚᱱ ᱟᱨ ᱟᱵᱚᱣᱟᱜ ᱵᱷᱟᱥᱟ ᱵᱚᱱ ᱰᱮᱵᱷᱞᱚᱯ ᱢᱟ, ᱱᱚᱣᱟ ᱨᱮᱵᱚᱱ ᱛᱟᱦᱮᱱ ᱢᱟ᱾ ᱡᱮ ᱚᱞᱚᱜ ᱠᱚᱲᱟ ᱠᱩᱲᱤ ᱠᱚ ᱡᱟᱦᱟᱸᱭ ᱱᱚᱣᱟ ᱨᱮ ᱢᱚᱱᱮ ᱦᱮᱱᱟᱜ ᱛᱟᱯᱮᱭᱟ, ᱢᱟᱱᱮ ᱡᱟᱦᱟᱸᱭ ᱢᱚᱱᱮ ᱚᱞᱪᱤᱠᱤ ᱨᱮ ᱪᱮᱫ ᱨᱟᱹᱥᱠᱟᱹ ᱢᱮᱱᱟᱜᱼᱟ, ᱩᱱᱠᱩ ᱜᱮ ᱢᱟᱱᱮ ᱡᱮ ᱪᱮᱫ ᱛᱟᱵᱚᱱ ᱯᱮ᱾ ᱟᱨ ᱡᱩᱫᱤ ᱡᱟᱦᱟᱸᱭ ᱵᱟ ᱨᱟᱹᱥᱠᱟᱹ ᱵᱟᱹᱱᱩᱜ ᱛᱟᱵᱚᱱ ᱠᱷᱟᱡ ᱫᱚ ᱚᱱᱟ ᱫᱚ ᱡᱚᱵᱚᱨᱡᱚᱥᱛᱤ ᱠᱟᱛᱷᱟ ᱫᱚ ᱵᱟᱝ ᱠᱟᱱᱟ᱾ ᱡᱟᱦᱟᱸᱭ ᱡᱩᱫᱤ ᱡᱚᱡᱚᱢ ᱥᱟᱱᱟᱭᱮ ᱩᱱᱤ ᱫᱚᱭ ᱡᱚᱢ ᱜᱮᱭᱟ, ᱡᱩᱫᱤ ᱡᱟᱦᱟᱸᱭ ᱡᱚᱡᱚᱢ ᱵᱟᱝ ᱥᱟᱱᱟᱭᱮ ᱩᱱᱤ ᱫᱚ ᱵᱟᱭ ᱡᱚᱢᱟ᱾ ᱛᱚ ᱡᱟᱦᱟᱸᱭ ᱱᱚᱣᱟ ᱨᱮ ᱨᱟᱹᱥᱠᱟᱹ ᱢᱮᱱᱟᱜ ᱛᱟᱵᱚᱱᱟ, ᱟᱨ ᱡᱟᱦᱟᱸᱭ ᱡᱩᱫᱤ ᱨᱟᱹᱥᱠᱟᱹ ᱵᱟᱹᱱᱩᱜ ᱛᱟᱵᱚᱱᱟ, ᱚᱱᱟ ᱠᱚ ᱦᱚᱸ ᱴᱷᱤᱠ ᱜᱮᱭᱟ, ᱟᱨ ᱡᱟᱦᱟᱸᱭ ᱨᱟᱹᱥᱠᱟᱹ ᱢᱮᱱᱟᱜ ᱛᱟᱵᱚᱱᱟ ᱩᱱᱠᱩ ᱞᱟᱹᱜᱤᱫ ᱴᱷᱤᱠ ᱜᱮᱭᱟ᱾ ᱛᱚ ᱢᱟ ᱮᱱᱠᱷᱟᱱ ᱟᱨ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱦᱤᱡᱩᱜ ᱠᱟᱱ ᱵᱷᱤᱰᱤᱭᱳ ᱨᱮᱵᱚᱱ ᱧᱟᱯᱟᱢᱟ᱾ ᱟᱨ ᱟᱨ ᱟᱹᱰᱤ ᱥᱟᱸᱜᱮ ᱪᱮᱫ ᱛᱟᱵᱚᱱ ᱯᱮ᱾ ᱟᱨ 2025 ᱛᱮ ᱟᱵᱚ ᱯᱩᱨᱟᱹ ᱵᱚᱱ ᱪᱮᱫ ᱪᱟᱵᱟᱭ ᱢᱟ, ᱮᱠᱫᱚᱢ ᱯᱩᱨᱟᱹ ᱪᱮᱫ ᱜᱮ ᱵᱟᱵᱚᱱ ᱪᱮᱫ ᱪᱟᱵᱟᱭ ᱢᱟ᱾ ᱛᱚ ᱢᱟ ᱮᱱᱠᱷᱟᱱ ᱜᱮ ᱡᱚᱛᱚ ᱠᱚᱜᱮ ᱡᱚᱦᱟᱨ ᱜᱮ, ᱦᱤᱡᱩᱜ ᱠᱟᱱ ᱵᱷᱤᱰᱤᱭᱳ ᱵᱚᱱ ᱧᱟᱯᱟᱢᱟ᱾ ᱡᱚᱛᱚ ᱠᱚᱜᱮ ᱡᱚᱦᱟᱨ᱾